ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱨᱩᱯᱟᱹᱞᱤ ᱦᱮᱢᱵᱨᱚᱢ᱾ ᱛᱮᱦᱮᱧᱟᱜ ᱚᱱᱚᱬᱦᱮ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱡᱚᱦᱟᱨ᱾ ᱫᱟᱹᱭ ᱵᱷᱟᱨᱚᱛᱤ ᱦᱮᱢᱵᱨᱚᱢ ᱛᱤᱠᱤᱱᱟᱜ ᱚᱱᱚᱞ ᱛᱮ ᱜᱟᱵᱟᱱ ᱟᱠᱟᱱ ᱚᱱᱚᱬᱦᱮ ᱧᱩᱛᱩᱢ ᱫᱚ ᱦᱩᱭᱩᱜ ᱠᱟᱱᱟ ᱦᱮᱸ᱾ ᱫᱮᱞᱟ ᱥᱟᱱᱟᱢ ᱠᱚᱜᱮ ᱱᱚᱣᱟ ᱚᱱᱚᱬᱦᱮ ᱵᱚᱱ ᱟᱸᱡᱚᱢ ᱥᱟᱸᱜᱮ ᱞᱮᱜᱮ᱾ ᱡᱩᱢᱤᱫ, ᱡᱩᱢᱤᱫ, ᱡᱩᱢᱤᱫ᱾ ᱡᱷᱚᱛᱚ ᱦᱚᱲ ᱵᱚ ᱢᱮᱱ ᱡᱩᱢᱤᱫᱚᱜᱼᱟ ᱵᱚᱱ, ᱛᱚᱵᱮ ᱮᱱᱟᱝ ᱥᱟᱶᱛᱟ ᱫᱷᱚᱨᱚᱢ ᱞᱟᱦᱟᱭᱟᱵᱚᱱ᱾ ᱞᱟᱹᱠᱛᱤ ᱴᱷᱟᱶ ᱨᱮᱢᱟ ᱵᱟᱵᱚ ᱡᱩᱢᱤᱫᱚᱜ ᱠᱟᱱ, ᱱᱚᱣᱟ ᱨᱮᱱᱟᱜ ᱢᱮᱱᱮᱛ ᱵᱟᱰᱟᱭ ᱵᱟᱝ ᱛᱟᱵᱚᱱ᱾ ᱱᱤᱛᱚᱜ ᱨᱤᱱ ᱠᱷᱮᱨᱣᱟᱲ ᱴᱷᱮᱱ ᱱᱚᱣᱟ ᱧᱮᱞᱚᱜ ᱠᱟᱱ, ᱪᱮᱫ ᱦᱚᱸ ᱵᱟᱭ ᱪᱤᱠᱟᱹᱭ ᱨᱮᱦᱚᱸ ᱢᱮᱱᱟᱭ ᱚᱠᱛᱚ ᱵᱟᱹᱱᱩᱜ ᱟᱱ᱾ ᱚᱸᱰᱮ ᱟᱹᱰᱤ ᱠᱚᱢ ᱦᱚᱲ ᱵᱚ ᱥᱮᱴᱮᱨᱚᱜ ᱠᱟᱱ, ᱡᱟᱦᱟᱸ ᱨᱮ ᱥᱟᱶᱛᱟ ᱞᱟᱦᱟ ᱫᱷᱚᱨᱚᱢ ᱪᱚᱨᱪᱟ ᱫᱩᱯᱲᱩᱵ ᱦᱩᱭᱩᱜ ᱠᱟᱱ᱾ ᱡᱟᱹᱥᱛᱤ ᱡᱩᱢᱤᱫ ᱢᱟ ᱚᱸᱰᱮ ᱵᱚ ᱧᱮᱞᱚᱜ ᱠᱟᱱ, ᱡᱟᱦᱟᱸ ᱨᱮ ᱮᱱᱮᱡ ᱥᱮᱨᱮᱧ ᱦᱩᱭᱩᱜ ᱠᱟᱱ᱾ ᱢᱟᱱᱟ ᱵᱟᱨᱚᱱ ᱵᱟᱵᱚ ᱟᱸᱡᱚᱢ ᱠᱟᱱ, ᱠᱩᱲᱤ ᱠᱚᱲᱟ ᱥᱟᱶᱛᱮ ᱜᱤᱫᱽᱨᱟᱹ ᱠᱚ ᱟᱛᱮ ᱵᱚ ᱥᱮᱴᱮᱨᱚᱜ ᱠᱟᱱ᱾ ᱱᱚᱣᱟ ᱡᱩᱢᱤᱫ ᱛᱮᱫᱚ ᱥᱟᱶᱛᱟ ᱛᱟᱦᱚᱸ ᱵᱟᱹᱲᱤᱡᱚᱜ ᱠᱟᱱ᱾ ᱡᱮᱢᱚᱱ ᱦᱩᱞ ᱢᱟᱦᱟ ᱨᱮ ᱩᱭᱦᱟᱹᱨ ᱠᱤᱱᱟ ᱵᱚ ᱥᱤᱫᱩ ᱠᱟᱹᱱᱦᱩ ᱛᱤᱠᱤᱱ ᱫᱤᱞᱜᱟᱹᱨᱤᱭᱟᱹ, ᱦᱩᱞᱜᱟᱹᱨᱤᱭᱟᱹ ᱡᱩᱢᱤᱫ ᱠᱤᱱ ᱛᱟᱦᱮᱸ ᱠᱟᱱ᱾ ᱚᱱᱟ ᱵᱟᱰᱟᱭ ᱠᱟᱛᱮ ᱟᱵᱚ ᱦᱚᱸ ᱡᱩᱢᱤᱫᱚᱜᱼᱟ ᱵᱚᱱ᱾ ᱨᱮᱡᱮᱫ ᱵᱚᱱ ᱠᱚ ᱡᱟᱹᱛᱤ ᱫᱷᱚᱨᱚᱢ ᱵᱟᱹᱭᱨᱤ ᱥᱟᱦᱟ ᱠᱚᱵᱚᱱ᱾ ᱢᱮᱱᱠᱷᱟᱱ ᱦᱩᱞ ᱧᱩᱛᱩᱢ ᱛᱮ ᱢᱤᱫ ᱧᱤᱫᱟᱹ ᱮᱱᱮᱡ ᱛᱚᱸᱜᱮ ᱠᱚᱜ ᱠᱟᱱ᱾ ᱦᱩᱞ ᱨᱮᱱᱟᱜ ᱡᱟᱦᱟᱸ ᱦᱩᱞᱥᱟᱹᱭ ᱡᱩᱞᱩᱜ ᱟᱝᱜᱽᱨᱟ ᱥᱮᱸᱜᱮᱞ ᱛᱟᱦᱮᱸ ᱠᱟᱱ, ᱚᱸᱰᱮ ᱜᱮ ᱥᱟᱱᱟᱢ ᱤᱬᱤᱡ ᱪᱟᱵᱟᱜ ᱠᱟᱱ᱾ ᱡᱩᱢᱤᱫ ᱫᱚ ᱢᱟᱭᱟᱢ ᱨᱮᱜᱮ ᱢᱮᱱᱟᱜ ᱛᱟᱵᱚᱱ, ᱦᱟᱯᱲᱟᱢ ᱠᱚ ᱡᱚᱛᱚᱱ ᱟᱹᱜᱩ ᱟᱠᱟᱫ ᱯᱟᱹᱦᱤᱞ ᱠᱷᱚᱱ, ᱡᱟᱦᱟᱸ ᱫᱚ ᱱᱤᱛᱚᱜ ᱵᱚ ᱧᱮᱞ ᱫᱟᱲᱮᱭᱟᱜ ᱠᱟᱱ᱾ ᱥᱮᱨᱣᱟ ᱨᱮᱭᱟᱜ ᱠᱟᱹᱢᱤ ᱦᱚᱨᱟ, ᱪᱷᱟᱹᱴᱭᱟᱹᱨ, ᱵᱟᱯᱞᱟ, ᱵᱷᱟᱸᱰᱟᱱ ᱥᱟᱶᱛᱮ ᱵᱚ ᱠᱟᱹᱢᱤ ᱠᱟᱱ, ᱦᱟᱢᱟᱞᱟᱜ ᱠᱟᱹᱢᱤ ᱨᱟᱣᱟᱞᱚᱜ ᱥᱟᱶᱛᱮ ᱠᱟᱹᱢᱤ ᱞᱮᱠᱷᱟᱱ᱾ ᱯᱟᱹᱦᱤᱞ ᱫᱚ ᱡᱩᱢᱤᱫ ᱠᱚ ᱛᱟᱦᱮᱸ ᱠᱟᱱᱛᱮ ᱥᱤᱜᱟᱹᱲ ᱞᱟᱜᱽᱬᱮ ᱮᱱᱮᱡ ᱦᱩᱭ ᱞᱮᱱ᱾ ᱛᱩᱢᱫᱟᱜ ᱴᱟᱢᱟᱠ ᱟᱸᱡᱚᱢ ᱛᱮ ᱥᱮᱨᱢᱟ ᱠᱷᱚᱱ ᱫᱮᱵᱟᱞᱳᱠ ᱠᱚ ᱟᱬᱜᱚ ᱞᱮᱱ᱾ ᱱᱟᱦᱟᱜ ᱫᱚ ᱡᱩᱢᱤᱫ ᱨᱟᱹᱯᱩᱫ ᱥᱟᱶᱛᱮ ᱰᱷᱤᱝᱠᱤ ᱢᱩᱪᱟᱹᱫᱚᱜ ᱠᱟᱱ ᱞᱮᱠᱟ ᱞᱟᱜᱽᱬᱮ ᱮᱱᱮᱡ ᱢᱩᱪᱟᱹᱫᱚᱜ ᱠᱟᱱ᱾ ᱡᱩᱢᱤᱫ ᱜᱮ ᱟᱵᱚᱣᱟᱜ ᱢᱟᱨᱟᱝ ᱫᱟᱲᱮ ᱟᱨ ᱫᱷᱚᱱ, ᱛᱚᱵᱮ ᱮᱱᱟᱝ ᱵᱚᱦᱮᱞᱚᱜ ᱠᱟᱱ ᱡᱟᱹᱛᱤ ᱫᱷᱚᱨᱚᱢ ᱵᱟᱧᱪᱟᱣ ᱫᱟᱲᱮᱭᱟᱜᱼᱟ ᱵᱚᱱ᱾ ᱛᱚᱵᱮ ᱤᱧ ᱯᱟᱦᱴᱟ ᱠᱷᱚᱱ ᱢᱩᱪᱟᱹᱫ ᱨᱮ ᱦᱚᱴᱚᱜ ᱰᱚᱵᱚᱜ, ᱜᱚᱰ ᱟᱨ ᱡᱚᱦᱟᱨ᱾